ᱴᱟᱴᱟ ᱵᱟᱫᱟᱢ ᱯᱟᱦᱟᱲ ᱨᱮᱞ ᱞᱟᱭᱤᱱ ᱨᱮ ᱠᱟᱹᱢᱤ ᱠᱟᱱ ᱚᱠᱛᱚ ᱨᱮ ᱢᱤᱫ ᱫᱤᱱᱟᱹᱢ ᱠᱟᱹᱢᱤᱭᱟᱹᱣᱟᱜ ᱡᱤᱣᱤ ᱵᱟᱹᱛᱤ ᱫᱚ ᱟᱪᱠᱟ ᱜᱮ ᱤᱬᱤᱡ ᱮᱱᱟ᱾ ᱠᱷᱚᱵᱚᱨ ᱠᱷᱚᱱ ᱵᱟᱰᱟᱭ ᱟᱠᱟᱱᱟ ᱵᱟᱝᱢᱟ ᱴᱟᱴᱟ ᱵᱟᱫᱟᱢ ᱯᱟᱦᱟᱲ ᱨᱮᱞ ᱞᱟᱭᱤᱱ ᱵᱮᱱᱟᱣ ᱟᱹᱨᱩ ᱠᱟᱹᱢᱤ ᱦᱚᱨᱟ ᱪᱟᱹᱞᱩ ᱟᱠᱟᱱᱟ᱾ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱡᱷᱚᱨᱟᱰᱤ ᱥᱩᱨ ᱠᱩᱫᱩᱨ ᱥᱟᱹᱦᱤ ᱟᱹᱛᱩ ᱜᱨᱟᱢ ᱨᱤᱱᱤᱡ ᱚᱡᱮᱱ ᱢᱟᱨᱰᱤ ᱫᱚ ᱡᱟᱣ ᱞᱮᱠᱟ ᱜᱮ ᱤᱱᱟᱹ ᱦᱤᱞᱳᱜ ᱦᱚᱸ ᱨᱮᱞ ᱞᱟᱭᱤᱱ ᱠᱟᱹᱢᱤ ᱛᱮ ᱜᱟᱛᱮ ᱥᱟᱶ ᱮ ᱚᱰᱚᱠ ᱮᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱚᱲᱟᱜ ᱛᱮ ᱵᱟᱝ ᱠᱤᱱ ᱨᱩᱣᱟᱹᱲ ᱫᱟᱲᱮᱭᱟᱫᱼᱟ᱾ ᱴᱟᱴᱟ ᱵᱟᱫᱟᱢ ᱯᱟᱦᱟᱲ ᱨᱮᱞ ᱞᱟᱭᱤᱱ ᱨᱟᱭᱨᱚᱝᱯᱩᱨ ᱥᱩᱨ ᱱᱤᱨᱚᱧᱡᱚᱱ ᱯᱷᱟᱴᱚᱠ ᱥᱩᱨ ᱨᱮᱞ ᱠᱟᱹᱢᱤ ᱠᱟᱱ ᱚᱠᱛᱚ ᱨᱮ ᱟᱪᱠᱟ ᱜᱮ ᱨᱮᱞ ᱞᱟᱭᱤᱱ ᱨᱮᱠᱤᱱ ᱵᱷᱤᱸᱫᱟᱹᱲ ᱞᱮᱱ ᱛᱟᱦᱮᱸᱱ᱾ ᱚᱱᱟ ᱛᱟᱭᱚᱢ ᱥᱚᱸᱜᱮ ᱛᱮᱜᱮ ᱨᱟᱭᱨᱚᱝᱯᱩᱨ ᱦᱟᱥᱯᱟᱛᱟᱞ ᱨᱮᱠᱚ ᱵᱷᱩᱨᱛᱤ ᱠᱮᱫ ᱠᱤᱱᱟ᱾ ᱢᱮᱱᱠᱷᱟᱱ ᱦᱟᱥᱯᱟᱛᱟᱞ ᱨᱮ ᱰᱟᱠᱛᱚᱨ ᱜᱚᱢᱠᱮᱭ ᱞᱟᱹᱭ ᱵᱩᱴᱟᱹ ᱠᱮᱫᱼᱟ ᱵᱟᱝᱢᱟ ᱚᱡᱮᱱ ᱵᱟᱹᱵᱩ ᱛᱤᱠᱤᱱ ᱫᱚ ᱟᱫᱚ ᱵᱟᱹᱱᱩᱜ ᱠᱤᱱᱟ ᱢᱮᱱᱛᱮ᱾ ᱢᱟᱱᱚᱛᱟᱱ ᱚᱡᱮᱱ ᱢᱟᱨᱰᱤ ᱫᱚ ᱱᱤᱛᱚᱜ ᱟᱹᱠᱤᱱ ᱵᱟᱠᱷᱨᱮᱡ ᱵᱟᱹᱦᱩ ᱥᱟᱶ ᱯᱩᱱᱭᱟᱹ ᱵᱟᱞᱚᱠ ᱥᱟᱶ ᱟᱭᱳ ᱵᱟᱵᱟ ᱥᱟᱱᱟᱢ ᱠᱚᱭ ᱵᱟᱹᱜᱤ ᱦᱚᱴᱚ ᱟᱠᱟᱫ ᱠᱚᱣᱟ᱾ ᱜᱷᱟᱨᱚᱸᱡᱽ ᱨᱤᱱᱤᱡ ᱟᱡ ᱜᱮ ᱢᱤᱫ ᱟᱨᱡᱟᱣᱟᱱ ᱦᱚᱲ ᱮ ᱛᱟᱦᱮᱸ ᱠᱟᱱᱟ᱾ ᱱᱤᱛᱚᱜ ᱟᱠᱚᱣᱟᱜ ᱚᱲᱟᱜ ᱫᱩᱣᱟᱹᱨ ᱛᱚᱨᱟᱣ ᱨᱮ ᱟᱹᱰᱤ ᱜᱮ ᱡᱟᱸᱜᱮᱜᱼᱟ ᱢᱮᱱᱛᱮ ᱜᱷᱟᱨᱚᱸᱡᱽ ᱦᱚᱲ ᱠᱚ ᱥᱚᱫᱚᱨ ᱟᱠᱟᱫᱼᱟ᱾ ᱡᱚᱦᱟᱨ ᱜᱮ, ᱢᱟ ᱛᱚᱵᱮ ᱤᱧ ᱦᱚᱲᱮ ᱦᱚᱞᱟ 2 ᱵᱟᱡᱮ ᱨᱮ ᱪᱟᱵᱟ ᱟᱠᱟᱱ ᱛᱤᱧᱟᱹ, ᱠᱟᱹᱢᱤ ᱚᱰᱚᱠ ᱞᱮᱱ ᱛᱟᱦᱮᱱᱚᱜ᱾ ᱠᱟᱹᱢᱤ ᱥᱮᱴ ᱨᱮᱜᱮ ᱪᱟᱵᱟᱭᱮᱱᱟ᱾ ᱡᱟᱦᱟᱸ ᱞᱮᱠᱟ ᱯᱷᱳᱱᱤᱧ ᱟᱸᱡᱚᱢ ᱞᱮᱜᱼᱟ, ᱚᱱᱠᱟ ᱜᱤᱧ ᱫᱟᱹᱲ ᱥᱮᱴᱮᱨ ᱮᱱᱟ᱾ ᱫᱟᱠᱟ ᱵᱟᱹᱴᱤ ᱥᱚᱦᱚᱨ ᱠᱟᱛᱮ ᱮᱱ ᱨᱮᱦᱚᱸ ᱤᱧᱤᱡ ᱦᱚᱲ ᱵᱟᱹᱧ ᱧᱟᱢ ᱞᱮᱫᱮ᱾ ᱱᱤᱛᱚᱜ ᱫᱚ ᱯᱩᱱᱭᱟᱹ ᱜᱤᱫᱽᱨᱟᱹ ᱛᱤᱧ ᱢᱮᱱᱟᱜ ᱠᱚᱣᱟ, ᱪᱤᱠᱟᱹᱧ ᱟᱹᱥᱩᱞ ᱠᱚᱣᱟ? ᱚᱠᱟᱨᱮᱧ, ᱪᱮᱫ ᱤᱧ ᱡᱚᱢ ᱦᱚᱪᱚ ᱠᱚᱣᱟ? ᱯᱩᱭᱥᱟᱹ ᱠᱟᱢᱟᱣ ᱦᱚᱲ ᱛᱤᱧ ᱢᱟ ᱵᱟᱹᱱᱩᱜ ᱮᱭᱟ᱾ ᱚᱠᱟ ᱠᱷᱚᱱᱟᱜ ᱪᱮᱫ ᱤᱧ ᱧᱟᱢ ᱦᱚᱪᱚ ᱠᱚᱣᱟ? ᱥᱚᱨᱠᱟᱨ ᱴᱷᱮᱱ ᱠᱷᱚᱱᱤᱧ ᱱᱮᱦᱚᱨᱚᱜ ᱠᱟᱱᱟ, ᱡᱟᱦᱟᱸ ᱛᱤᱱᱟᱹᱜ ᱩᱰᱟᱹᱝ ᱨᱮ ᱯᱩᱭᱥᱟᱹᱭ ᱮᱢᱟᱹᱧᱟ, ᱱᱩᱠᱩ ᱜᱤᱫᱽᱨᱟᱹᱧ ᱟᱹᱥᱩᱞ ᱠᱚᱣᱟ᱾ ᱱᱤᱭᱟᱹ ᱜᱮ ᱤᱧᱟᱹᱜ ᱟᱥ᱾ ᱟᱨ ᱦᱟᱱᱦᱟᱨᱤᱧ ᱵᱩᱰᱷᱤ, ᱦᱟᱱᱦᱟᱨᱤᱧ ᱦᱚᱧᱦᱟᱨᱤᱧ ᱦᱟᱲᱟᱢ ᱦᱚᱸ ᱦᱟᱲᱟᱢ ᱜᱮᱭᱟ ᱠᱤᱱ᱾ ᱪᱮᱫ ᱯᱮ ᱩᱯᱟᱹᱭ ᱟᱹᱞᱤᱧ ᱠᱟᱱᱟ, ᱚᱱᱟ ᱫᱚ ᱟᱯᱮ ᱜᱮ᱾ ᱩᱱᱟᱹᱜ ᱫᱩᱠ ᱦᱟᱨᱠᱮᱛ ᱨᱮ ᱱᱤᱛᱚᱜ ᱢᱮᱱᱟᱜ ᱞᱮᱭᱟ᱾ ᱟᱡ ᱵᱟᱵᱟ ᱦᱚᱸᱭ ᱮᱠᱞᱟ ᱜᱮᱭᱟ᱾ ᱱᱤᱛᱚᱜ ᱚᱠᱟ ᱥᱮᱱ ᱤᱧ ᱤᱫᱤ ᱠᱚᱣᱟ? ᱚᱠᱚᱭᱟᱜ ᱫᱩᱣᱟᱹᱨᱤᱧ ᱰᱷᱟᱠᱟ ᱤᱫᱤ ᱠᱚᱣᱟ? ᱵᱟᱝ ᱫᱚᱧ ᱟᱹᱥᱩᱞ ᱫᱟᱲᱮᱭᱟᱠᱚ, ᱵᱟᱝ ᱫᱚ ᱵᱟᱝ, ᱚᱱᱟ ᱱᱤᱛᱚᱜ ᱤᱧ ᱪᱤᱱᱛᱟᱹᱜ ᱠᱟᱱᱟ᱾ ᱨᱮᱞ ᱵᱤᱵᱷᱟᱜᱽ ᱥᱮᱫ ᱠᱷᱚᱱ ᱜᱩᱨ ᱦᱚᱲᱢᱚ ᱵᱟᱭ ᱱᱟᱹᱯᱤᱛ 60,000 ᱴᱟᱠᱟ ᱱᱚᱜᱚᱫ ᱥᱟᱶ ᱫᱩᱠ ᱨᱮ ᱛᱤᱸᱜᱩ ᱜᱚᱲᱚ ᱞᱟᱹᱜᱤᱫ ᱛᱮ 6 ᱞᱟᱠᱷ ᱴᱟᱠᱟ ᱜᱚᱲᱚ ᱥᱚᱦᱚᱫ ᱞᱮᱠᱟᱛᱮ ᱨᱮᱞ ᱵᱤᱵᱷᱟᱜᱽ ᱮᱢᱚᱜ ᱟᱭ ᱢᱮᱱᱛᱮ ᱜᱷᱟᱨᱚᱸᱡᱤᱭᱟᱹ ᱦᱚᱲ ᱠᱚ ᱯᱟᱹᱛᱭᱟᱹᱣ ᱮ ᱪᱟᱞ ᱟᱠᱟᱫ ᱠᱚᱣᱟ ᱨᱮᱞ ᱵᱤᱵᱷᱟᱜᱽ᱾ ᱜᱷᱚᱴᱚᱱ ᱥᱟᱱᱟᱢ ᱯᱟᱲᱟ ᱯᱟᱥᱱᱟᱣᱮᱱ ᱛᱟᱭᱚᱢ ᱠᱩᱥᱢᱤ ᱡᱳᱱ ᱨᱤᱱᱤᱡ ᱡᱤᱞᱟ ᱯᱚᱨᱤᱥᱚᱫ ᱢᱟᱱᱚᱛᱟᱱ ᱨᱟᱢᱪᱚᱸᱫᱽᱨᱚ ᱢᱩᱨᱢᱩ ᱨᱟᱭᱨᱚᱝᱯᱩᱨ ᱦᱟᱥᱯᱟᱛᱟᱞ ᱛᱮ ᱦᱮᱡ ᱥᱮᱴᱮᱨ ᱠᱟᱛᱮ ᱵᱚᱸᱜᱟᱭᱮᱱ ᱚᱡᱮᱱ ᱢᱟᱨᱰᱤ ᱛᱤᱠᱤᱱ ᱨᱤᱱ ᱚᱲᱟᱜ ᱦᱚᱲ ᱠᱚ ᱥᱟᱶ ᱧᱟᱯᱟᱢ ᱠᱟᱛᱮ ᱟᱹᱰᱤ ᱞᱮᱠᱟᱱᱟᱜ ᱵᱩᱫᱷᱤ ᱫᱤᱥᱟᱹ ᱜᱚᱲᱚ ᱥᱚᱦᱮᱫ ᱮ ᱪᱟᱞ ᱟᱠᱟᱫ ᱠᱚᱣᱟ᱾ ᱫᱩᱠ ᱟᱠᱟᱱ ᱦᱚᱲ ᱥᱟᱶ ᱫᱩᱠ ᱵᱮᱲᱟ ᱨᱮ ᱛᱤᱸᱜᱩ ᱜᱚᱲᱚᱭᱮᱱᱟ ᱡᱤᱞᱟ ᱯᱚᱨᱤᱥᱚᱫᱽ ᱨᱟᱢᱪᱚᱸᱫᱽᱨᱚ ᱢᱩᱨᱢᱩ᱾ ᱟᱹᱞᱤᱧ ᱨᱟᱢᱪᱚᱸᱫᱽᱨᱚ ᱢᱩᱨᱢᱩ, ᱡᱤᱞᱟ ᱯᱚᱨᱤᱥᱚᱫᱽ ᱠᱩᱥᱢᱤ 11᱾ ᱟᱹᱞᱤᱧ ᱱᱚᱛᱮ ᱨᱟᱭᱨᱚᱝᱯᱩᱨ ᱦᱮᱡ ᱠᱟᱛᱮ ᱞᱤᱧ ᱵᱟᱰᱟᱭ ᱠᱮᱜᱼᱟ ᱡᱮ ᱦᱚᱞᱟ ᱟᱣᱞᱟᱡᱩᱲᱤ ᱠᱷᱚᱱ ᱨᱟᱭᱨᱚᱝᱯᱩᱨ ᱨᱟᱥᱛᱟ ᱨᱮ ᱨᱮᱞ ᱨᱮᱭᱟᱜ ᱠᱟᱹᱢᱤ ᱦᱩᱭᱩᱜ ᱠᱟᱱ ᱥᱚᱢᱚᱭ ᱨᱮ ᱢᱤᱫᱴᱤᱡ ᱠᱩᱫᱩᱨ ᱟᱹᱛᱩ ᱨᱤᱱᱤᱡ ᱢᱤᱫ ᱠᱚᱲᱟ ᱠᱟᱹᱢᱤ ᱥᱚᱢᱚᱭ ᱨᱮ ᱵᱚᱸᱜᱟ ᱵᱩᱨᱩᱭᱮᱱᱟᱭ᱾ ᱚᱱᱟ ᱟᱸᱡᱚᱢ ᱛᱮ ᱱᱚᱣᱟ ᱦᱚᱥᱯᱤᱴᱟᱞ ᱥᱮᱫ ᱞᱤᱧ ᱦᱮᱡ ᱞᱮᱱᱟ᱾ ᱛᱚ ᱩᱱᱤ ᱠᱚᱲᱟ ᱚᱠᱟ ᱞᱮᱠᱟᱛᱮ ᱟᱡ ᱨᱮᱱ ᱯᱚᱨᱤᱵᱟᱨ ᱨᱮᱱ ᱠᱚᱢᱯᱮᱱᱥᱮᱥᱚᱱ ᱠᱚ ᱧᱟᱢᱟ, ᱚᱱᱟ ᱵᱟᱠᱷᱨᱟ ᱩᱱᱤ ᱡᱟᱦᱟᱸ ᱱᱟᱦᱟᱜ ᱠᱳᱢᱯᱟᱱᱤ ᱠᱟᱹᱢᱤ ᱠᱟᱱ ᱛᱟᱦᱮᱱᱟ, ᱩᱱᱤ ᱥᱟᱞᱟᱜ ᱛᱩᱠᱩᱢ ᱵᱟᱹᱡ ᱦᱩᱭᱩᱜ ᱠᱟᱱᱟ, ᱩᱱᱤᱭᱟᱜ ᱠᱚᱢᱯᱮᱱᱥᱮᱥᱚᱱ ᱰᱤᱢᱟᱱᱰ ᱦᱩᱭᱩᱜ ᱠᱟᱱᱟ᱾ ᱟᱨ ᱥᱚᱨᱠᱟᱨ ᱦᱤᱥᱟᱹᱵ ᱛᱮ ᱡᱟᱦᱟᱸ ᱜᱮ ᱨᱮᱰ ᱠᱨᱚᱥ ᱦᱩᱭᱮᱱ ᱟᱨ ᱵᱟᱝᱠᱷᱟᱱ ᱡᱟᱦᱟᱸ ᱠᱟᱨᱰ ᱠᱚᱨᱮᱱᱟᱜ ᱵᱮᱵᱚᱥᱛᱷᱟ ᱦᱮᱱᱟᱜ, ᱚᱱᱟ ᱵᱟᱠᱷᱨᱟ ᱚᱱᱟ ᱧᱮᱞ ᱦᱩᱭᱩᱜᱼᱟ ᱱᱟᱦᱟᱜ ᱫᱟᱨᱟᱭ ᱠᱟᱱ ᱫᱤᱱ ᱨᱮ᱾ ᱛᱮᱦᱮᱧᱟᱜ ᱠᱟᱹᱢᱤ ᱦᱚᱨᱟ ᱫᱚ ᱦᱩᱭᱩᱜ ᱠᱟᱱᱟ ᱩᱱᱠᱩ ᱠᱤᱪᱷᱩ ᱠᱚᱢᱯᱮᱱᱥᱮᱥᱚᱱ ᱟᱠᱚ ᱯᱚᱨᱤᱵᱟᱨ ᱠᱚ ᱧᱟᱢᱟ, ᱚᱱᱟ ᱵᱟᱠᱷᱨᱟ ᱪᱷᱩᱴᱟᱹᱣ ᱦᱩᱭ ᱟᱠᱟᱱᱟ᱾ ᱜᱚᱵᱷᱢᱮᱱᱴᱟᱜ ᱱᱤᱭᱚᱢ ᱦᱤᱥᱟᱹᱵ ᱛᱮᱢᱟ ᱢᱤᱱᱤᱢᱟᱢ 6 ᱞᱟᱠᱷ ᱢᱟ ᱧᱟᱢ ᱠᱟᱛᱷᱟ᱾ ᱟᱡ ᱡᱩᱫᱤ EPF ᱨᱮ ᱛᱟᱭ ᱧᱩᱛᱩᱢ ᱛᱟᱭ ᱨᱟᱠᱟᱵ ᱮᱱᱟ, ᱢᱟᱲᱟᱝ ᱢᱟ ᱧᱩᱛᱩᱢ ᱨᱮ ᱵᱟᱭ ᱛᱟᱦᱮᱸ ᱠᱟᱱᱟ, ᱛᱮᱦᱮᱧ ᱪᱷᱩᱴᱟᱹᱣ ᱵᱟᱲᱟ ᱠᱟᱛᱮ EPF ᱨᱮ ᱧᱩᱛᱩᱢ ᱨᱟᱠᱟᱵ ᱮᱱᱟ, ᱞᱟᱜᱽᱵᱷᱟᱜᱽ 6 ᱞᱟᱠᱷ ᱢᱟ ᱱᱟᱦᱟᱜ ᱠᱟᱹᱱᱩᱱᱟᱱᱮ ᱧᱟᱢᱟ᱾ ᱛᱚ ᱡᱟᱦᱟᱸᱭᱟᱜ ᱟᱱᱰᱟᱨ ᱨᱮ, ᱡᱟᱦᱟᱸᱭᱟᱜ ᱵᱚᱠᱷᱚᱞ ᱨᱮ ᱠᱟᱹᱢᱤ ᱠᱟᱱ ᱛᱟᱦᱮᱱᱟ, ᱩᱱᱤ ᱥᱮᱫ ᱠᱷᱚᱱ ᱚᱱᱟ ᱫᱚ ᱵᱮᱠᱛᱤᱜᱚᱛ ᱦᱤᱥᱟᱹᱵ, ᱢᱟᱱᱚᱵᱤᱠᱚᱛᱟ ᱦᱤᱥᱟᱹᱵ ᱛᱮ ᱠᱤᱪᱷᱩ ᱯᱩᱭᱥᱟᱹ ᱩᱱᱤ ᱴᱷᱮᱱ ᱠᱷᱚᱱ ᱤᱫᱤ ᱨᱮᱭᱟᱜ ᱦᱚᱠ ᱛᱟᱦᱮᱱ ᱠᱟᱱᱟ᱾ ᱫᱚᱨᱠᱟᱨ, ᱡᱩᱫᱤ ᱵᱟᱭ ᱮᱢᱚᱜᱼᱟ, ᱮᱱᱠᱷᱟᱱ ᱠᱟᱹᱱᱩᱱ ᱦᱤᱥᱟᱹᱵ ᱛᱮ ᱡᱟᱦᱟᱸ ᱠᱟᱹᱢᱤ ᱦᱚᱨᱟ ᱦᱩᱭᱩᱜᱼᱟ, ᱦᱟᱛ ᱠᱮ ᱦᱟᱛ, ᱢᱟᱲᱟᱝ ᱨᱮ ᱦᱟᱛᱟᱣ ᱦᱩᱭᱩᱜᱼᱟ᱾ ᱚᱡᱮᱱ ᱢᱟᱨᱰᱤ ᱛᱤᱠᱤᱱ ᱵᱟᱹᱱᱩᱜ ᱠᱤᱱᱟ ᱠᱷᱚᱵᱚᱨ ᱥᱟᱱᱟᱢ ᱯᱟᱲᱟ ᱯᱟᱥᱱᱟᱣᱮᱱ ᱛᱟᱭᱚᱢ, ᱟᱹᱠᱤᱱᱟᱜ ᱟᱹᱛᱩ ᱫᱤᱥᱚᱢ ᱥᱟᱶ ᱟᱰᱮ ᱯᱟᱥᱮ ᱨᱮ ᱢᱤᱫ ᱫᱩᱠ ᱨᱮᱱᱟᱜ ᱵᱮᱣᱨᱟ ᱥᱟᱱᱟᱢ ᱯᱟᱲᱟ ᱯᱟᱥᱱᱟᱣ ᱟᱠᱟᱱᱟ᱾ ᱟᱞᱮ ᱱᱚᱰᱮ ᱛᱮᱦᱮᱧ ᱠᱩᱫᱩᱨ ᱜᱚᱨᱟᱢ ᱠᱷᱚᱱᱟᱜ ᱟᱹᱰᱤᱜᱟᱱ ᱯᱚᱨᱡᱟ ᱞᱮ ᱦᱮᱡ ᱟᱠᱟᱱᱟ᱾ ᱟᱞᱮ ᱠᱩᱫᱩᱨ ᱜᱚᱨᱟᱢ ᱨᱤᱱᱤᱡ ᱢᱤᱫ ᱵᱚᱭᱦᱟ ᱜᱤᱫᱽᱨᱟᱹ, ᱩᱱᱤᱭᱟᱜ ᱧᱩᱛᱩᱢ ᱦᱩᱭᱩᱜ ᱠᱟᱱᱟ ᱚᱡᱮᱱ ᱢᱟᱨᱰᱤ᱾ ᱟᱫᱚ ᱥᱮᱱᱴᱨᱟᱞ ᱜᱚᱵᱷᱢᱮᱱᱴᱟᱜ ᱡᱟᱦᱟᱸ ᱠᱚ ᱢᱮᱛᱟᱜ ᱠᱟᱱᱟ ᱨᱮᱞᱣᱮ, ᱨᱮᱞᱣᱮ ᱯᱟᱴᱨᱤ ᱨᱮ ᱠᱟᱹᱢᱤ ᱠᱟᱱ ᱛᱟᱦᱮᱱᱮ᱾ ᱮᱱᱠᱷᱟᱱ ᱱᱩᱭᱟᱜ ᱦᱚᱴᱟᱛ ᱜᱮ ᱢᱤᱫᱴᱟᱝ ᱤᱱᱥᱤᱰᱮᱱᱴ ᱦᱩᱭᱮᱱᱟ, ᱡᱟᱦᱟᱸ ᱯᱷᱚᱲᱚ ᱨᱮ ᱚᱱᱟ ᱤᱱᱥᱤᱰᱮᱱᱴ ᱱᱚᱝᱠᱟ ᱦᱩᱭᱮᱱᱟ, ᱩᱱᱤ ᱥᱯᱚᱴ ᱰᱮᱛᱷ ᱦᱩᱭᱮᱱᱟ᱾ ᱟᱨ ᱥᱯᱚᱴ ᱰᱮᱛᱷ ᱦᱩᱭ ᱠᱟᱛᱮ ᱩᱱᱤ ᱱᱚᱣᱟ ᱦᱚᱥᱯᱤᱴᱟᱞ ᱛᱮᱞᱮ ᱟᱹᱜᱩ ᱠᱮᱫᱮᱭᱟ᱾ ᱦᱚᱥᱯᱤᱴᱟᱞ ᱦᱚᱞᱟ ᱞᱮ ᱟᱹᱜᱩ ᱠᱮᱫᱮᱭᱟ᱾ ᱦᱚᱥᱯᱤᱴᱟᱞ ᱨᱮ ᱦᱚᱞᱟ ᱯᱳᱥᱴᱢᱚᱨᱴᱚᱢ ᱵᱟᱭ ᱦᱩᱭ ᱞᱮᱱᱟ᱾ ᱟᱫᱚ ᱦᱚᱞᱟ ᱠᱟᱛᱷᱟ ᱠᱚ ᱮᱢᱟᱫ ᱞᱮᱭᱟ ᱡᱮ ᱜᱟᱯᱟ 9 ᱵᱟᱡᱮ ᱯᱚᱨᱮ ᱯᱳᱥᱴᱢᱚᱨᱴᱚᱢ ᱦᱩᱭᱩᱜᱼᱟ᱾ ᱟᱫᱚ ᱛᱮᱦᱮᱧ 9 ᱵᱟᱡᱮ ᱯᱚᱨᱮ ᱟᱞᱮ ᱞᱮ ᱦᱮᱡ ᱮᱱᱟ᱾ ᱦᱮᱡ ᱠᱟᱛᱮ ᱛᱟᱨᱯᱚᱨᱮ ᱯᱳᱥᱴᱢᱚᱨᱴᱚᱢ ᱦᱩᱭ ᱮᱱᱟ᱾ ᱯᱳᱥᱴᱢᱚᱨᱴᱚᱢ ᱨᱤᱯᱳᱨᱴ ᱠᱚᱫᱚ ᱮᱢ ᱟᱠᱟᱫ ᱠᱚ, ᱟᱨ ᱯᱳᱥᱴᱢᱚᱨᱴᱚᱢ ᱵᱚᱰᱤ ᱠᱚᱦᱚᱸ ᱜᱟᱹᱰᱤ ᱨᱮ ᱞᱳᱰ ᱟᱠᱟᱱᱟ᱾ ᱛᱚ ᱢᱩᱪᱟᱹᱫ ᱨᱮ ᱟᱞᱮᱭᱟᱜ ᱰᱤᱢᱟᱱᱰ ᱛᱟᱦᱮᱸᱭᱮᱱᱟ ᱡᱮ ᱱᱩᱭ ᱢᱤᱫᱴᱟᱝ ᱯᱷᱮᱢᱤᱞᱤ ᱢᱮᱢᱵᱟᱨ ᱨᱤᱱᱤᱡ ᱢᱤᱫᱴᱟᱝ ᱦᱮᱰ ᱮ ᱛᱟᱦᱮᱸ ᱠᱟᱱᱟ, ᱟᱨ ᱱᱩᱭ ᱜᱮ ᱟᱠᱚᱣᱟᱜ ᱯᱷᱮᱢᱤᱞᱤ ᱨᱮ ᱥᱟᱢᱵᱲᱟᱣᱮᱫ ᱛᱟᱦᱮᱱᱮ᱾ ᱚᱱᱟ ᱞᱮᱠᱟ ᱦᱤᱥᱟᱹᱵ ᱛᱮ ᱟᱞᱮ ᱚᱱᱩᱠᱚᱢᱯᱟ ᱨᱟᱥᱤ ᱟᱠᱚᱨᱮᱱ ᱯᱚᱨᱤᱵᱟᱨ ᱦᱚᱲ 5 ᱞᱟᱠᱷ ᱴᱟᱠᱟ ᱠᱚ ᱧᱟᱢᱟ ᱢᱮᱱᱛᱮ ᱟᱞᱮ ᱞᱮ ᱫᱟᱹᱵᱤ ᱟᱠᱟᱫᱼᱟ ᱥᱚᱨᱠᱟᱨ ᱴᱷᱮᱱ᱾ ᱟᱨ ᱚᱱᱟ ᱛᱟᱭᱚᱢ ᱱᱤᱛᱚᱝ ᱯᱷᱤᱞᱦᱟᱞ ᱡᱟᱦᱟᱸ ᱦᱩᱭᱩᱜᱼᱟ ᱠᱟᱢ ᱠᱟᱡᱽ, ᱱᱚᱣᱟ ᱠᱚ ᱞᱟᱹᱜᱤᱫ ᱛᱮ ᱛᱚᱛᱠᱟᱞᱤᱱ ᱠᱷᱚᱨᱪᱚ ᱵᱚᱨᱪᱚ ᱞᱚᱜᱚᱱ ᱛᱮ ᱞᱚᱜᱚᱱ ᱱᱤᱛᱚᱜ ᱜᱮ ᱮᱢᱚᱜ ᱞᱮ ᱰᱤᱢᱟᱱᱰ ᱟᱠᱟᱫᱼᱟ᱾